ᱱᱩᱠᱩ ᱡᱟᱦᱟᱸ ᱟᱵᱚ ᱵᱟᱹᱭᱨᱤ ᱵᱚ ᱢᱮᱱᱮᱜᱼᱟ, ᱡᱟᱦᱟᱸ ᱟᱵᱚ ᱛᱮᱵᱚ ᱢᱮᱱᱮᱜᱼᱟ ᱫᱤᱠᱩ, ᱱᱩᱠᱩ ᱪᱮᱫ ᱠᱚ ᱪᱮᱠᱟ ᱠᱮᱜᱼᱟ? ᱛᱟᱨᱟ ᱫᱚ ᱠᱷᱨᱤᱥᱴᱤᱭᱟᱱ ᱥᱮᱫ ᱠᱚ ᱚᱨ ᱠᱮᱫ ᱵᱚᱱᱟ, ᱛᱟᱨᱟ ᱫᱚ ᱦᱤᱱᱫᱩ ᱥᱮᱫ ᱠᱚ ᱚᱨ ᱠᱮᱫ ᱵᱚᱱᱟ, ᱛᱟᱨᱟ ᱫᱚ ᱢᱩᱥᱞᱟᱹ ᱥᱮᱫ ᱠᱚ ᱱᱩᱠᱩ᱾ ᱩᱱᱠᱩ ᱫᱚ ᱚᱠᱚᱭ ᱠᱟᱱᱟ ᱠᱚ? ᱡᱟᱦᱟᱸᱭ ᱟᱵᱚ ᱠᱚ ᱥᱟᱥᱚᱱ ᱞᱮᱫ ᱵᱚᱱᱟ᱾ ᱟᱨ ᱛᱮᱦᱮᱧ ᱦᱚᱸ ᱡᱟᱦᱟᱸᱭ ᱠᱚ ᱥᱟᱥᱚᱱᱮᱫ ᱵᱚᱱᱟ, ᱩᱱᱠᱩ ᱚᱱᱟ ᱠᱚ ᱟᱠᱚᱣᱟᱜ ᱢᱤᱫᱴᱮᱱ ᱵᱩᱫᱽᱫᱷᱤ ᱠᱚ ᱠᱷᱮᱲᱟᱣ ᱠᱮᱜᱼᱟ, ᱱᱩᱠᱩ ᱱᱚᱝᱠᱟ ᱠᱟᱛᱮ ᱵᱚ ᱦᱟᱹᱴᱤᱧ ᱠᱚᱣᱟ, ᱱᱚᱛᱮ ᱠᱤᱪᱷᱤ ᱵᱚ ᱚᱨ ᱠᱚᱣᱟ, ᱱᱟᱛᱮ ᱠᱤᱪᱷᱤ ᱵᱚ ᱚᱨ ᱠᱚᱣᱟ, ᱞᱚᱵᱽ ᱞᱟᱞᱚᱪ ᱮᱢ ᱠᱟᱛᱮ ᱠᱷᱨᱤᱥᱴᱤᱭᱟᱱ ᱠᱚᱣᱟ ᱵᱚ, ᱞᱚᱵᱽ ᱞᱟᱞᱚᱪ ᱮᱢ ᱠᱟᱛᱮ ᱦᱤᱱᱫᱩ ᱠᱚᱣᱟ ᱵᱚ, ᱞᱚᱵᱽ ᱞᱟᱞᱚᱪ ᱮᱢ ᱠᱟᱛᱮ ᱢᱩᱥᱞᱟᱹ ᱠᱚᱣᱟ ᱵᱚ᱾ ᱱᱚᱝᱠᱟᱛᱮ ᱱᱚᱣᱟ ᱡᱟᱹᱛᱤ, ᱱᱚᱣᱟ ᱥᱟᱶᱛᱟ ᱵᱚ ᱪᱷᱤᱛᱤ ᱵᱤᱛᱤᱭᱟ᱾ ᱤᱠᱷᱟᱹᱱ ᱡᱟᱦᱟᱸ ᱛᱤᱱ ᱨᱮ ᱚᱱᱟ ᱠᱚ ᱫᱟᱨᱟᱭ ᱛᱮᱦᱚᱸ ᱵᱟᱠᱚ ᱫᱟᱲᱮᱭᱟᱜᱼᱟ, ᱮᱱᱛᱮ ᱨᱮᱦᱚᱸ ᱵᱟᱠᱚ ᱪᱟᱵᱟ ᱫᱟᱲᱮᱭᱟᱜ ᱵᱚᱱ ᱠᱷᱟᱱ, ᱪᱮᱫ ᱠᱚ ᱪᱮᱠᱟ ᱠᱮᱜᱼᱟ? ᱚᱱᱟ ᱫᱷᱚᱨᱚᱢ ᱜᱟᱲ ᱨᱮ ᱩᱛᱟᱹᱨ ᱵᱚ ᱦᱟᱢᱞᱟᱭᱟ᱾ ᱱᱩᱠᱩ ᱢᱟ ᱦᱚᱲ ᱛᱮᱢᱟ ᱵᱩᱡᱷᱟᱹᱣ ᱵᱩᱡᱷᱟᱹᱣ ᱛᱮᱵᱚ ᱟᱹᱜᱩ ᱵᱟᱲᱟ ᱠᱮᱫ ᱠᱚᱣᱟ, ᱵᱟᱠᱚ ᱪᱟᱵᱟᱜ ᱠᱟᱱ ᱜᱮᱭᱟ᱾ ᱮᱱᱠᱷᱟᱱ ᱚᱠᱟ ᱨᱮᱵᱚ ᱦᱟᱢᱞᱟᱭᱟ? ᱫᱷᱚᱨᱚᱢ ᱜᱟᱲ ᱨᱮ ᱩᱛᱟᱹᱨ ᱵᱚ ᱦᱟᱢᱞᱟᱭᱟ᱾ ᱛᱮᱦᱮᱧ ᱫᱚ ᱯᱩᱨᱟᱹ ᱠᱚᱞᱟᱢ ᱠᱚᱨᱡᱟ ᱨᱮ ᱩᱛᱟᱹᱨ ᱠᱚ ᱞᱮᱵᱮᱫ ᱟᱠᱟᱫ ᱵᱚᱱᱟ᱾ ᱦᱚᱲ ᱯᱮ ᱠᱚᱭᱚᱜ ᱟᱠᱟᱫ ᱵᱟᱝᱟ ᱱᱟᱦᱟᱜ ᱮ ᱨᱚᱲᱟ᱾ ᱟᱫᱚ ᱦᱮᱡ ᱛᱟᱨᱟ ᱜᱮ ᱱᱚᱰᱮ ᱡᱟᱦᱟᱸᱭ ᱠᱚᱠᱚ ᱪᱟᱞᱟᱣᱮᱫ ᱛᱟᱦᱮᱸᱫ ᱥᱚᱵᱷᱟ, ᱩᱱᱠᱩᱧ ᱢᱮᱛᱟ ᱠᱚ ᱠᱟᱱ ᱛᱟᱦᱮᱸᱫ, ᱛᱮᱦᱮᱧ ᱦᱚᱲᱢᱚ ᱠᱟᱹᱴᱤᱡ ᱵᱮᱥ ᱵᱟᱝᱟ, ᱵᱟᱹᱧ ᱨᱚᱲᱟ᱾ ᱟᱫᱚ ᱟᱨ ᱛᱮᱦᱮᱧ ᱪᱮᱫᱟᱜ ᱤᱧ ᱦᱮᱡ ᱮᱱᱟ, ᱚᱱᱟ ᱢᱟᱲᱟᱝ ᱤᱧ ᱞᱟᱹᱭᱟ᱾ ᱟᱯᱮ ᱡᱟᱦᱟᱸ ᱞᱮᱠᱟ ᱛᱮᱦᱮᱧᱟᱜ ᱜᱟᱞᱢᱟᱨᱟᱣ ᱟᱸᱡᱚᱢ ᱠᱟᱛᱮ ᱯᱮ ᱪᱮᱫ ᱠᱚᱠᱚ ᱜᱟᱞᱢᱟᱨᱟᱜ ᱠᱟᱱᱟ, ᱪᱮᱫ ᱞᱮᱠᱟ ᱱᱟᱦᱟᱜ ᱠᱚ ᱠᱟᱹᱢᱤᱭᱟ, ᱪᱮᱫ ᱞᱮᱠᱟ ᱠᱟᱹᱢᱤ ᱦᱚᱨᱟ ᱛᱟᱭᱚᱢ ᱛᱮ ᱤᱫᱤᱜᱼᱟ, ᱚᱱᱟ ᱟᱸᱡᱚᱢ ᱵᱟᱠᱷᱨᱟ ᱜᱮ ᱤᱧ ᱫᱩᱧ ᱦᱮᱡᱼᱟ᱾ ᱱᱚᱰᱮ ᱞᱟᱹᱞᱟᱹᱭ ᱪᱮ ᱨᱚᱨᱚᱲ ᱫᱚ ᱵᱟᱝᱟ᱾ ᱫᱚᱥᱟᱨ, ᱡᱟᱦᱟᱸᱭ ᱠᱚ ᱤᱧ ᱢᱟᱲᱟᱝ ᱛᱮᱠᱚ ᱨᱚᱲ ᱠᱮᱫ ᱫᱚ, ᱢᱮᱱᱢᱮ ᱞᱚᱠᱷᱢᱚᱬ ᱵᱟᱹᱵᱩ, ᱢᱮᱱᱢᱮ ᱱᱩᱠᱤᱱ ᱜᱩᱢᱤᱫ ᱨᱤᱱ ᱵᱟᱹᱵᱩ ᱠᱚᱲᱟ ᱛᱟᱹᱠᱤᱱ, ᱦᱮᱢᱵᱨᱚᱢ ᱵᱟᱹᱵᱩ ᱛᱟᱹᱠᱤᱱ, ᱚᱱᱠᱟᱜᱮ ᱵᱤᱯᱤᱱ ᱵᱟᱹᱵᱩ ᱛᱟᱠᱚ, ᱱᱩᱠᱤᱱ ᱟᱥᱮᱠᱟ ᱜᱚᱢᱠᱮ ᱠᱚ, ᱱᱩᱠᱩ ᱫᱚ ᱥᱟᱢᱟᱝ ᱨᱮ ᱱᱩᱠᱩ ᱯᱟᱹᱨᱣᱟᱹ ᱵᱟᱹᱵᱩ ᱛᱟᱠᱚ ᱫᱚ, ᱱᱩᱠᱩ ᱫᱚ ᱫᱤᱱ ᱦᱤᱞᱳᱜ ᱪᱷᱩᱴᱟᱹᱣ ᱟᱠᱟᱱ, ᱵᱟ ᱱᱤᱢᱩ ᱵᱟᱹᱵᱩ ᱛᱟᱠᱚ ᱫᱤᱱ ᱦᱤᱞᱳᱜ ᱠᱚ ᱪᱷᱩᱴᱟᱹᱣ ᱟᱠᱟᱱᱟ᱾ ᱡᱟᱦᱟᱸ ᱛᱤᱱᱟᱹᱜ ᱩᱫᱟᱦᱚᱨᱚᱱ ᱠᱚ ᱮᱢᱟᱫ ᱵᱚᱱᱟ ᱵᱟ ᱩᱱᱩᱫᱩᱜ ᱠᱚ ᱞᱟᱹᱭᱟᱫ ᱵᱚᱱᱟ, ᱪᱮᱫ ᱠᱚ ᱞᱟᱹᱭᱟᱫ ᱵᱚᱱᱟ? ᱦᱟᱱᱮ ᱦᱚᱨᱪᱚᱱᱯᱩᱨ ᱨᱮᱭᱟᱜ ᱩᱱᱩᱫᱩᱜ᱾ ᱯᱟᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱚᱠᱚᱭ ᱠᱚᱠᱚ ᱪᱷᱩᱴᱟᱹᱣ ᱟᱠᱟᱱᱟ᱾ ᱟᱫᱚ ᱢᱤᱫ ᱫᱷᱟᱣ ᱤᱧ ᱢᱮᱱᱟ, ᱩᱱᱠᱩ ᱞᱟᱹᱜᱤᱫ ᱛᱮ ᱢᱤᱫ ᱫᱷᱟᱣ ᱢᱟᱥᱮ ᱛᱟᱦᱮᱸ ᱧᱚᱜ ᱢᱟ ᱡᱚᱛᱚ ᱦᱚᱲ᱾ ᱟᱨ ᱡᱚᱛᱚ ᱠᱷᱚᱱ ᱫᱩᱠ ᱠᱟᱛᱷᱟ ᱯᱟᱹᱨᱣᱟᱹ ᱵᱟᱹᱵᱩ ᱛᱟᱹᱠᱤᱱ ᱠᱤᱱ ᱞᱟᱹᱭ ᱠᱮᱜᱼᱟ᱾ ᱪᱮᱫ? ᱟᱱᱫᱚᱯᱩᱨ ᱨᱮ ᱡᱟᱦᱟᱸ ᱛᱤᱱᱨᱮ ᱨᱮᱞᱤ ᱨᱮᱭᱟᱜ ᱥᱟᱯᱲᱟᱣ ᱦᱩᱭᱮᱱᱟ, ᱱᱚᱝᱠᱟ ᱜᱮ ᱵᱮᱣᱨᱟ ᱦᱚᱸᱭ ᱮᱢ ᱮᱱᱟ᱾ ᱤᱠᱷᱟᱹᱱ ᱦᱮᱡ ᱞᱮᱱᱟ ᱠᱚ ᱯᱮᱭᱟ ᱠᱩᱲᱤ ᱟᱨ ᱯᱟᱞᱮ 100 ᱡᱚᱱ ᱜᱟᱱ ᱠᱚᱲᱟ᱾ ᱱᱚᱣᱟ ᱫᱩᱠ ᱨᱮᱭᱟᱜ ᱠᱟᱛᱷᱟ ᱵᱟᱝ ᱠᱟᱱᱟ? ᱛᱮᱦᱮᱧ ᱫᱚ ᱡᱚᱛᱚ ᱜᱮᱠᱚ ᱢᱮᱱᱮᱜᱼᱟ, ᱵᱟᱝᱟ, ᱡᱩᱢᱤᱫ ᱞᱮᱱ ᱮᱱᱛᱟᱝ ᱢᱤᱫᱴᱮᱱ ᱫᱟᱲᱮ ᱧᱟᱢᱚᱜᱼᱟ, ᱟᱨ ᱚᱱᱟ ᱫᱟᱲᱮ ᱛᱮ ᱮᱱᱟᱝ ᱟᱢᱟᱜ ᱡᱟᱦᱟᱸ ᱦᱟᱹᱱ ᱟᱠᱟᱱ ᱵᱟ ᱟᱢᱟᱜ ᱡᱟᱦᱟᱸ ᱟᱹᱭᱫᱟᱹᱨᱤ ᱧᱟᱢ ᱨᱮᱭᱟᱜ ᱢᱮᱱᱟᱜᱼᱟ, ᱛᱚᱵᱮ ᱮᱱᱟᱝ ᱮᱢ ᱧᱟᱢ ᱫᱟᱲᱮᱭᱟᱜᱼᱟ᱾ ᱟᱨ ᱵᱤᱯᱤᱱ ᱵᱟᱹᱵᱩ ᱛᱟᱹᱠᱤᱱ ᱚᱱᱟ ᱦᱚᱸᱠᱤᱱ ᱞᱟᱹᱭ ᱞᱮᱫ ᱛᱟᱦᱮᱸᱫ ᱜᱮ, ᱡᱩᱢᱤᱫ ᱫᱚ ᱟᱹᱛᱩ ᱠᱷᱚᱱ ᱜᱮ ᱨᱟᱠᱟᱵᱼᱟ᱾ ᱟᱹᱛᱩ ᱨᱮᱫᱚ ᱚᱠᱚᱭ ᱠᱚ ᱦᱮᱡ ᱟᱠᱟᱱᱟ? ᱛᱮᱦᱮᱧ ᱫᱚ ᱢᱟᱹᱡᱷᱤ ᱠᱚᱠᱚ ᱦᱮᱡ ᱟᱠᱟᱱᱟ᱾ ᱟᱹᱰᱤ ᱥᱟᱨᱦᱟᱣ ᱨᱮᱭᱟᱜ ᱠᱟᱛᱷᱟ ᱠᱟᱱᱟ, ᱟᱹᱰᱤ ᱜᱟᱱ ᱢᱟᱹᱡᱷᱤ ᱠᱚ ᱦᱮᱡ ᱟᱠᱟᱱᱟ᱾ ᱱᱚᱣᱟ ᱫᱚ ᱛᱮᱦᱮᱧ ᱱᱩᱱᱟᱹᱜ ᱢᱟᱹᱡᱷᱤ ᱥᱮᱴᱮᱨᱚᱜ ᱦᱚᱸ ᱤᱧ ᱵᱟᱹᱧ ᱟᱥᱚᱜ ᱠᱟᱱ ᱛᱟᱦᱮᱸᱫ᱾ ᱛᱚᱵᱮ ᱥᱟᱹᱨᱤᱜᱮ ᱠᱤ ᱢᱟᱹᱡᱷᱤ ᱠᱚ ᱟᱠᱚ ᱟᱹᱛᱩ ᱴᱚᱞᱟ ᱨᱮᱠᱚ ᱢᱟᱱᱮ ᱡᱩᱢᱤᱫ ᱠᱟᱛᱮ ᱠᱚ ᱫᱚᱦᱚ ᱫᱟᱲᱮ ᱟᱠᱟᱫ ᱠᱚᱣᱟ? ᱛᱮᱦᱮᱧ ᱱᱚᱰᱮ ᱫᱚ ᱠᱟᱞᱠᱟᱞᱟᱣ ᱛᱮᱠᱚ ᱢᱮᱱᱮᱜᱼᱟ, ᱵᱟᱝᱟ, 12 ᱛᱟᱹᱨᱤᱠᱷ ᱛᱮ ᱟᱵᱚ ᱥᱟᱯᱲᱟᱣ ᱠᱟᱛᱮ ᱵᱞᱚᱠ ᱨᱮᱦᱚᱸ, ᱛᱷᱟᱱᱟ ᱨᱮᱦᱚᱸ, ᱡᱮ ᱠᱚᱞᱮᱠᱴᱚᱨ ᱚᱯᱷᱤᱥ ᱨᱮᱦᱚᱸ ᱵᱚ ᱜᱷᱮᱨᱟᱣ ᱠᱚ ᱢᱮᱱᱮᱜᱼᱟ᱾ ᱱᱚᱣᱟ ᱫᱚ ᱱᱚᱰᱮ ᱠᱚ ᱢᱮᱱᱮᱜᱼᱟ᱾ ᱤᱠᱷᱟᱹᱱ ᱴᱚᱞᱟ ᱨᱮ ᱥᱮᱱ ᱠᱟᱛᱮ ᱥᱟᱹᱨᱤᱜᱮ ᱠᱤ ᱟᱠᱚ ᱴᱚᱞᱟ ᱨᱮᱱ ᱠᱩᱲᱤ ᱠᱚᱲᱟ ᱠᱚ ᱚᱰᱚᱠ ᱫᱟᱲᱮᱭᱟᱠᱚᱣᱟ? ᱱᱚᱣᱟ ᱛᱮᱦᱮᱧ ᱠᱤᱨᱭᱟᱹ ᱦᱟᱛᱟᱣ ᱠᱟᱛᱮ ᱠᱚ ᱪᱟᱞᱟᱜ ᱢᱟ᱾ ᱛᱮᱦᱮᱧ ᱨᱩᱣᱟᱹᱲ ᱠᱟᱛᱮ ᱜᱮ ᱤᱧᱟᱹᱜ ᱢᱮᱱ ᱫᱚ ᱱᱚᱣᱟ, ᱡᱟᱦᱟᱱᱟᱜ ᱰᱮᱴ ᱠᱚ ᱯᱷᱤᱠᱥᱟ, ᱱᱩᱠᱩ ᱡᱟᱦᱟᱸ ᱟᱹᱭᱩᱨᱤᱭᱟᱹ ᱛᱟᱵᱚ ᱢᱮᱱᱟᱜ ᱠᱚᱣᱟ, ᱡᱟᱦᱟᱸᱭ ᱢᱟᱲᱟᱝ ᱨᱮᱠᱚ ᱥᱟᱢᱟᱝ ᱟᱠᱟᱱᱟ, ᱱᱩᱠᱩ ᱩᱫᱩᱜ ᱠᱮᱫ ᱠᱚᱣᱟ ᱢᱤᱢᱤᱫ ᱛᱮ, ᱩᱱᱠᱩ ᱟᱯᱮ ᱯᱮ ᱜᱚᱲᱚ ᱟᱠᱚᱣᱟ᱾ ᱪᱮᱫ ᱞᱮᱠᱟ ᱯᱮ ᱜᱚᱲᱚ ᱟᱠᱚᱣᱟ? ᱛᱮᱦᱮᱧ ᱡᱟᱦᱟᱸ ᱛᱟᱹᱨᱤᱠᱷ ᱱᱚᱰᱮ ᱠᱚ ᱴᱷᱟᱹᱣᱠᱟᱹᱭ ᱫᱚ, ᱚᱱᱟ ᱞᱟᱹᱜᱤᱫ ᱛᱮ ᱜᱟᱯᱟ ᱠᱷᱚᱱ ᱴᱚᱞᱟ ᱨᱮᱯᱮ ᱥᱟᱯᱲᱟᱜᱼᱟ᱾ ᱜᱟᱯᱟ ᱠᱷᱚᱱ ᱴᱚᱞᱟ ᱨᱮᱯᱮ ᱥᱟᱯᱲᱟᱜᱼᱟ, ᱫᱩᱲᱩᱵ ᱟᱯᱮ ᱠᱩᱲᱤ ᱠᱚᱲᱟ, ᱟᱨ ᱚᱲᱟᱜ ᱯᱤᱪᱷᱤ ᱱᱤᱱᱟᱹᱜ ᱴᱟᱠᱟ ᱵᱚ ᱮᱢᱟ, ᱚᱲᱟᱜ ᱯᱤᱪᱷᱤ ᱠᱩᱲᱤ ᱠᱚᱲᱟ ᱵᱚ ᱪᱟᱞᱟᱜᱼᱟ ᱤᱱᱟᱹ ᱦᱤᱞᱳᱜ᱾ ᱟᱨ ᱱᱚᱣᱟ ᱡᱩᱫᱤ ᱵᱟᱯᱮ ᱥᱟᱯᱲᱟᱜᱼᱟ, ᱮᱱᱠᱷᱟᱱ ᱱᱚᱰᱮᱱᱟᱜ ᱜᱟᱞᱢᱟᱨᱟᱣ ᱫᱚ ᱯᱟᱞᱮ ᱢᱤᱪᱷᱟᱹ ᱜᱮᱭᱟ ᱢᱮᱱᱛᱤᱧ ᱢᱚᱱᱮᱭᱟ᱾ ᱪᱤᱠᱟᱹᱛᱮ ᱤᱧᱤᱧ ᱧᱮᱞᱟ? ᱤᱧ ᱫᱚ ᱢᱟᱲᱟᱝ ᱨᱤᱱᱤᱡ ᱞᱟᱹᱣᱲᱤᱭᱟᱹ ᱫᱚᱧ ᱵᱟᱝ ᱠᱟᱱᱟ᱾ ᱤᱧ ᱫᱚ ᱧᱮᱧᱮᱞᱤᱡ ᱠᱟᱹᱱᱟᱹᱧ, ᱟᱛᱮᱱᱤᱡ ᱠᱟᱹᱱᱟᱹᱧ, ᱟᱸᱡᱚᱢᱤᱡ ᱠᱟᱹᱱᱟᱹᱧ, ᱪᱮᱫᱚᱜᱤᱡ ᱠᱟᱹᱱᱟᱹᱧ᱾ ᱟᱯᱮ ᱥᱟᱢᱟᱝ ᱨᱤᱧ ᱞᱟᱹᱭ ᱟᱯᱮ ᱠᱟᱱᱟ᱾ ᱤᱠᱷᱟᱹᱱ ᱡᱟᱦᱟᱸ ᱛᱤᱱ ᱨᱮ ᱱᱚᱝᱠᱟᱱᱟᱜ ᱞᱟᱹᱲᱦᱟᱹᱭ ᱦᱩᱭᱩᱜᱼᱟ, ᱩᱱ ᱡᱚᱦᱚᱜ ᱫᱚ ᱱᱟᱦᱟᱜ ᱯᱮ ᱧᱮᱞᱮᱭᱟ ᱯᱟᱹᱨᱣᱟᱹ ᱵᱟᱹᱵᱩ, ᱩᱱ ᱡᱚᱦᱚᱜ ᱫᱚ ᱱᱟᱦᱟᱜ ᱯᱮ ᱧᱮᱞᱮᱭᱟ ᱟᱵᱚ ᱟᱥᱮᱠᱟ ᱠᱷᱚᱱ ᱦᱮᱡ ᱟᱠᱟᱱ ᱥᱩᱨᱡᱩ ᱵᱟᱹᱵᱩ, ᱩᱱ ᱡᱚᱦᱚᱜ ᱯᱮ ᱧᱮᱞᱮᱭᱟ ᱵᱤᱯᱤᱱ ᱵᱟᱹᱵᱩ ᱛᱟᱠᱚ᱾ ᱟᱯᱮ ᱛᱮᱦᱮᱧ ᱯᱮ ᱞᱟᱹᱭ ᱫᱟᱲᱮᱭᱟᱜᱼᱟ ᱱᱚᱰᱮ ᱤᱧ ᱥᱟᱢᱟᱝ ᱨᱮ, ᱵᱟᱝᱟ ᱱᱩᱠᱩ ᱞᱮ ᱜᱚᱲᱚ ᱟᱠᱚᱣᱟ ᱢᱮᱱᱛᱮ? ᱡᱩᱫᱤ ᱯᱮ ᱞᱟᱹᱭ ᱫᱟᱲᱮᱭᱟᱜᱼᱟ, ᱮᱱᱠᱷᱟᱱ ᱫᱚᱧ ᱢᱮᱱᱟ, ᱵᱟᱝᱟ, ᱛᱮᱦᱮᱧ ᱡᱟᱦᱟᱸ ᱵᱚ ᱫᱩᱲᱩᱵ ᱟᱠᱟᱱ ᱫᱚ, ᱛᱮᱦᱮᱧ ᱡᱟᱦᱟᱸ ᱵᱚ ᱪᱟᱨᱪᱟᱭᱮᱫ ᱫᱚ, ᱱᱚᱣᱟ ᱥᱟᱹᱨᱤᱜᱮ ᱛᱮᱦᱮᱧ ᱵᱟᱝᱠᱷᱟᱱ ᱜᱟᱯᱟ ᱟᱵᱚᱣᱟᱜ ᱠᱟᱛᱷᱟ ᱥᱚᱨᱠᱟᱨ ᱵᱟᱝ ᱡᱟᱦᱟᱸ ᱯᱨᱚᱥᱟᱥᱚᱱᱤᱠ ᱠᱚ ᱢᱮᱱᱟᱜ ᱠᱚᱣᱟ, ᱩᱱᱠᱩ ᱴᱷᱮᱱ ᱛᱟᱨᱠᱚᱜᱼᱟ᱾ ᱛᱮᱦᱮᱧ ᱢᱤᱫᱴᱮᱱ ᱱᱟᱜᱟᱢ ᱤᱧ ᱩᱭᱦᱟᱹᱨᱟ, ᱮᱱᱟᱝ ᱱᱩᱠᱩᱣᱟᱜ ᱠᱟᱛᱷᱟ ᱠᱚᱜᱮᱧ ᱩᱭᱦᱟᱹᱨᱮᱫ ᱛᱟᱦᱮᱸᱫ ᱡᱮ ᱟᱵᱚ ᱡᱟᱹᱛᱤ ᱛᱤᱥ ᱠᱷᱚᱱ ᱦᱟᱺᱰᱤ ᱠᱚᱠᱚ ᱵᱮᱵᱷᱟᱨ ᱠᱮᱜᱼᱟ, ᱛᱤᱥ ᱠᱷᱚᱱ ᱵᱚᱸᱜᱟ ᱵᱩᱨᱩ ᱠᱟᱛᱷᱟ ᱠᱚ, ᱱᱚᱝᱠᱟᱱᱟᱜ ᱠᱟᱛᱷᱟ ᱠᱚᱦᱚᱸ ᱠᱚ ᱨᱚᱲ ᱠᱟᱱ ᱛᱟᱦᱮᱸᱫ᱾ ᱟᱫᱚ ᱚᱱᱟ ᱠᱚ ᱠᱷᱚᱱᱤᱧ ᱩᱭᱦᱟᱹᱨᱮᱫ ᱛᱟᱦᱮᱸᱫ, ᱯᱟᱞᱮ ᱱᱚᱝᱠᱟᱧ ᱢᱮᱱ ᱜᱟᱱᱟ, ᱯᱷᱩᱨᱜᱟᱹᱞ ᱢᱟᱲᱟᱝ, ᱥᱣᱟᱫᱷᱤᱱᱚᱛᱟ ᱢᱟᱲᱟᱝ ᱫᱚ ᱥᱟᱱᱛᱟᱲ ᱠᱚᱫᱚ ᱥᱟᱱᱛᱟᱲ ᱞᱮᱠᱟ ᱜᱮᱠᱚ ᱛᱟᱦᱮᱸ ᱠᱟᱱᱟ᱾ ᱪᱮᱫᱟᱜ ᱠᱚ ᱛᱟᱦᱮᱸ ᱠᱟᱱᱟ? ᱟᱠᱚᱣᱟᱜ ᱡᱟᱦᱟᱸ ᱤᱭᱟᱹ ᱛᱟᱦᱮᱸ ᱠᱟᱱ ᱫᱚ, ᱟᱠᱚᱣᱟᱜ ᱡᱟᱦᱟᱸ ᱠᱟᱹᱢᱤ ᱦᱚᱨᱟ ᱛᱟᱦᱮᱸ ᱠᱟᱱ ᱫᱚ, ᱟᱠᱚᱣᱟᱜ ᱟᱹᱥᱩᱞᱚᱜ ᱨᱮᱭᱟᱜ ᱰᱟᱦᱟᱨ ᱡᱟᱦᱟᱸ ᱛᱟᱦᱮᱸ ᱠᱟᱱ ᱫᱚ, ᱚᱱᱟ ᱫᱚ ᱪᱟᱥᱵᱟᱥ ᱟᱨ ᱥᱮᱸᱫᱽᱨᱟ ᱠᱟᱨᱠᱟ ᱠᱟᱛᱮ ᱜᱮᱠᱚ ᱟᱹᱥᱩᱞᱚᱜ ᱠᱟᱱ ᱛᱟᱦᱮᱸᱫ᱾ ᱚᱱᱟ ᱡᱚᱠᱷᱚᱱ ᱥᱣᱟᱫᱷᱤᱱᱚᱛᱟ ᱛᱟᱭᱚᱢ, ᱢᱟᱱᱮ ᱯᱷᱩᱨᱜᱟᱹᱞ ᱮᱱ ᱛᱟᱭᱚᱢ, ᱟᱵᱚ ᱡᱟᱦᱟᱸ ᱚᱞᱚᱜ ᱯᱟᱲᱦᱟᱣ ᱛᱮᱵᱚ ᱥᱮᱪᱮᱫ ᱮᱱ ᱫᱚ, ᱚᱱᱟ ᱰᱟᱦᱟᱨ ᱫᱚᱵᱚ ᱵᱟᱹᱜᱤᱭᱟᱫᱼᱟ, ᱡᱟᱦᱟᱸ ᱠᱷᱟᱹᱛᱤᱨ ᱛᱮ ᱛᱮᱦᱮᱧ ᱚᱱᱟ ᱡᱩᱢᱤᱫ ᱟᱹᱛᱩ ᱴᱚᱞᱟ ᱨᱮ ᱵᱟᱭ ᱧᱮᱞᱚᱜᱼᱟ᱾ ᱚᱱᱟ ᱟᱹᱥᱩᱞᱚᱜ ᱨᱮᱭᱟᱜ ᱰᱟᱦᱟᱨ ᱡᱚᱠᱷᱚᱱ ᱵᱚ ᱵᱟᱹᱜᱤᱭᱟᱫᱼᱟ, ᱮᱱᱠᱷᱟᱱ ᱫᱚ ᱚᱱᱟ ᱡᱩᱢᱤᱫ ᱛᱮᱦᱮᱧ ᱚᱱᱟ ᱟᱹᱛᱩ ᱨᱮ ᱵᱟᱭ ᱧᱮᱞᱚᱜ ᱠᱟᱱᱟ᱾ ᱟᱫᱚ ᱩᱱ ᱚᱠᱛᱚ ᱨᱮᱜᱮ ᱚᱱᱟ ᱨᱮᱭᱟᱜ ᱛᱟᱠ ᱧᱮᱞ ᱠᱟᱛᱮ ᱪᱮᱫ ᱠᱚ ᱪᱤᱠᱟ ᱠᱮᱜᱼᱟ? ᱱᱩᱠᱩ ᱡᱟᱦᱟᱸ ᱟᱵᱚ ᱵᱟᱹᱭᱨᱤ ᱵᱚ ᱢᱮᱱᱮᱜᱼᱟ, ᱡᱟᱦᱟᱸ ᱟᱵᱚ ᱛᱮᱵᱚ ᱢᱮᱱᱮᱜᱼᱟ ᱫᱤᱠᱩ, ᱱᱩᱠᱩ ᱪᱮᱫ ᱠᱚ ᱪᱤᱠᱟ ᱠᱮᱜᱼᱟ? ᱛᱟᱨᱟ ᱫᱚ ᱠᱷᱨᱤᱥᱴᱤᱭᱟᱱ ᱥᱮᱫ ᱠᱚ ᱚᱨ ᱠᱮᱫ ᱵᱚᱱᱟ, ᱛᱟᱨᱟ ᱫᱚ ᱦᱤᱱᱫᱩ ᱥᱮᱫ ᱠᱚ ᱚᱨ ᱠᱮᱫ ᱵᱚᱱᱟ, ᱛᱟᱨᱟ ᱫᱚ ᱢᱩᱥᱞᱟᱹ ᱥᱮᱫ ᱠᱚ ᱚᱨ ᱠᱮᱫ᱾ ᱩᱱᱠᱩ ᱫᱚ ᱚᱠᱚᱭ ᱠᱟᱱᱟ ᱠᱚ? ᱡᱟᱦᱟᱸᱭ ᱟᱵᱚ ᱠᱚ ᱥᱟᱥᱚᱱ ᱞᱮᱫ ᱵᱚᱱᱟ᱾ ᱟᱨ ᱛᱮᱦᱮᱧ ᱦᱚᱸ ᱡᱟᱦᱟᱸᱭ ᱠᱚ ᱥᱟᱥᱚᱱᱮᱫ ᱵᱚᱱᱟ, ᱩᱱᱠᱩ ᱚᱱᱟ ᱠᱚ ᱟᱠᱚᱣᱟᱜ ᱢᱤᱫᱴᱮᱱ ᱵᱩᱫᱽᱫᱷᱤ ᱠᱚ ᱠᱷᱮᱲᱟᱣ ᱠᱮᱜᱼᱟ, ᱱᱩᱠᱩ ᱱᱚᱝᱠᱟ ᱠᱟᱛᱮ ᱵᱚ ᱦᱟᱹᱴᱤᱧ ᱠᱚᱣᱟ, ᱱᱚᱛᱮ ᱠᱤᱪᱷᱤ ᱵᱚ ᱚᱨ ᱠᱚᱣᱟ, ᱱᱟᱛᱮ ᱠᱤᱪᱷᱤ ᱵᱚ ᱚᱨ ᱠᱚᱣᱟ, ᱞᱚᱵᱽ ᱞᱟᱞᱚᱪ ᱮᱢ ᱠᱟᱛᱮ ᱠᱷᱨᱤᱥᱴᱤᱭᱟᱱ ᱠᱚᱣᱟ ᱵᱚ, ᱞᱚᱵᱽ ᱞᱟᱞᱚᱪ ᱮᱢ ᱠᱟᱛᱮ ᱦᱤᱱᱫᱩ ᱠᱚᱣᱟ ᱵᱚ, ᱞᱚᱵᱽ ᱞᱟᱞᱚᱪ ᱮᱢ ᱠᱟᱛᱮ ᱢᱩᱥᱞᱟᱹ ᱠᱚᱣᱟ ᱵᱚ᱾ ᱱᱚᱝᱠᱟᱛᱮ ᱱᱚᱣᱟ ᱡᱟᱹᱛᱤ, ᱱᱚᱣᱟ ᱥᱟᱶᱛᱟ ᱵᱚ ᱪᱷᱤᱛᱤ ᱵᱤᱛᱤᱭᱟ᱾ ᱤᱠᱷᱟᱹᱱ ᱡᱟᱦᱟᱸ ᱛᱤᱱ ᱨᱮ ᱚᱱᱟ ᱠᱚ ᱫᱟᱨᱟᱭ ᱛᱮᱦᱚᱸ ᱵᱟᱠᱚ ᱫᱟᱲᱮᱭᱟᱜᱼᱟ, ᱢᱟᱱᱮ ᱡᱟᱦᱟᱸ ᱞᱮᱠᱟ ᱠᱚ ᱢᱮᱱᱟ ᱨᱟᱡᱽᱱᱤᱛᱤ ᱫᱚᱞ ᱛᱮᱠᱚ ᱤᱫᱤ ᱠᱮᱫ ᱵᱚᱱᱟ, ᱚᱱᱟ ᱨᱟᱡᱽᱱᱤᱛᱤ ᱯᱟᱨᱴᱤ ᱦᱚᱸ ᱫᱷᱚᱨᱚᱢ ᱤᱫᱤ ᱠᱟᱛᱮ ᱜᱮ ᱵᱮᱱᱟᱣ ᱟᱠᱟᱱ ᱞᱮᱠᱟ ᱵᱩᱡᱷᱟᱹᱣ ᱯᱮ᱾ ᱢᱮᱱᱫᱚ ᱮᱱᱛᱮ ᱨᱮᱦᱚᱸ ᱵᱟᱠᱚ ᱪᱟᱵᱟ ᱫᱟᱲᱮᱭᱟᱜ ᱵᱚᱱ ᱠᱷᱟᱱ ᱪᱮᱫ ᱠᱚ ᱪᱤᱠᱟ ᱠᱮᱜᱼᱟ? ᱚᱱᱟ ᱫᱷᱚᱨᱚᱢ ᱜᱟᱲ ᱨᱮ ᱩᱛᱟᱹᱨ ᱵᱚ ᱦᱟᱢᱞᱟᱭᱟ᱾ ᱱᱩᱠᱩ ᱢᱟ ᱦᱚᱲ ᱛᱮᱢᱟ ᱵᱩᱡᱷᱟᱹᱣ ᱵᱩᱡᱷᱟᱹᱣ ᱛᱮᱵᱚ ᱟᱹᱜᱩ ᱵᱟᱲᱟ ᱠᱮᱫ ᱠᱚᱣᱟ, ᱵᱟᱠᱚ ᱪᱟᱵᱟᱜ ᱠᱟᱱ ᱜᱮᱭᱟ᱾ ᱮᱱᱠᱷᱟᱱ ᱚᱠᱟ ᱨᱮᱵᱚ ᱦᱟᱢᱞᱟᱭᱟ? ᱫᱷᱚᱨᱚᱢ ᱜᱟᱲ ᱨᱮ ᱩᱛᱟᱹᱨ ᱵᱚ ᱦᱟᱢᱞᱟᱭᱟ᱾ ᱛᱮᱦᱮᱧ ᱫᱚ ᱯᱩᱨᱟᱹ ᱠᱚᱞᱟᱢ ᱠᱚᱨᱡᱟ ᱨᱮ ᱩᱛᱟᱹᱨ ᱠᱚ ᱞᱮᱵᱮᱫ ᱟᱠᱟᱫ ᱵᱚᱱᱟ᱾ ᱟᱫᱚ ᱛᱮᱦᱮᱧ ᱵᱟᱹᱲᱛᱤ ᱠᱟᱛᱷᱟ ᱮᱱᱟᱝ ᱨᱮᱜᱤᱧ ᱢᱮᱛᱟᱫ ᱯᱮᱭᱟ, ᱟᱹᱰᱤ ᱜᱟᱱ ᱫᱚ ᱵᱟᱭ ᱨᱚᱨᱚᱲ ᱥᱟᱱᱟᱧ ᱠᱟᱱ ᱛᱟᱦᱮᱸᱫ, ᱦᱚᱲᱢᱚ ᱠᱚ ᱚᱱᱠᱟ ᱴᱷᱤᱠ ᱵᱟᱹᱱᱩᱜᱼᱟ᱾ ᱱᱤᱱᱟᱹᱜ ᱤᱧ ᱱᱮᱦᱚᱨ ᱠᱤᱱᱟ, ᱱᱚᱣᱟ ᱛᱮᱦᱮᱧᱟᱜ ᱫᱩᱯᱲᱩᱵ ᱨᱮᱜᱮ ᱢᱤᱫᱴᱟᱝ ᱫᱤᱱ ᱴᱷᱟᱹᱣᱠᱟᱹᱭ ᱢᱟ᱾ ᱟᱨ ᱚᱠᱟ ᱨᱮᱵᱚ ᱪᱟᱞᱟᱜᱼᱟ, ᱵᱞᱚᱠ ᱨᱮᱵᱚ ᱪᱟᱞᱟᱜᱼᱟ ᱪᱮ ᱥᱚᱵ ᱰᱤᱵᱷᱤᱡᱚᱱ ᱨᱮᱵᱚ ᱪᱟᱞᱟᱜᱼᱟ ᱪᱮ ᱰᱤᱥᱴᱨᱤᱠᱴ ᱚᱯᱷᱤᱥ ᱵᱚ ᱪᱟᱞᱟᱜᱼᱟ᱾ ᱡᱟᱦᱟᱸ ᱞᱮᱠᱟ ᱥᱩᱨᱡᱚ ᱵᱟᱹᱵᱩ ᱛᱟᱹᱠᱤᱱ ᱞᱟᱹᱭ ᱠᱮᱜᱼᱟ, ᱜᱟᱯᱟ ᱫᱚ ᱟᱠᱚ ᱫᱚ ᱵᱟᱹᱨᱯᱟᱫᱟ ᱠᱚ ᱪᱟᱞᱟᱜ ᱠᱟᱱᱟ, ᱦᱮᱰᱠᱩᱣᱟᱴᱚᱨ᱾ ᱟᱨ ᱚᱸᱰᱮ ᱡᱚᱛᱚ ᱢᱟᱹᱡᱷᱤ ᱟᱵᱚᱨᱮᱱ ᱦᱚᱯᱚᱱ ᱠᱚ, ᱦᱚᱯᱚᱱ ᱮᱨᱟ ᱠᱚ ᱤᱫᱤ ᱠᱚ ᱨᱮᱭᱟᱜ ᱵᱚ ᱪᱮᱥᱴᱟᱭ ᱢᱟ᱾ ᱱᱤᱱᱟᱹᱜ ᱢᱮᱱ ᱠᱟᱛᱮ ᱜᱮ ᱤᱧᱟᱹᱜ ᱠᱟᱛᱷᱟᱧ ᱛᱷᱩᱠᱩᱢ ᱫᱚᱦᱚᱭᱮᱫᱟ᱾